ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱡᱟᱣ ᱫᱤᱱ ᱞᱮᱠᱟᱜᱮ ᱱᱚᱣᱟ ᱦᱚᱸ ᱢᱤᱫᱴᱟᱝ ᱥᱚᱪᱮᱛᱚᱱ ᱵᱷᱤᱰᱤᱭᱳᱧ ᱟᱹᱜᱩ ᱠᱟᱜᱼᱟ᱾ ᱛᱚ ᱟᱭᱢᱟ ᱜᱟᱱ ᱵᱷᱤᱰᱤᱭᱳ ᱚᱱᱠᱟᱱᱟᱜ ᱤᱧ ᱵᱮᱱᱟᱣ ᱠᱟᱜᱼᱟ, ᱢᱮᱱᱠᱷᱟᱱ ᱮᱱᱛᱮ ᱨᱮᱦᱚᱸ ᱦᱚᱲ ᱪᱮᱫᱟᱜ ᱛᱟᱨ ᱵᱟᱝ ᱵᱚᱱ ᱵᱩᱡᱷᱟᱹᱜᱼᱟ, ᱤᱧ ᱵᱩᱡᱷᱟᱹᱣ ᱜᱮ ᱵᱟᱹᱧ ᱵᱩᱡᱷᱟᱹᱣ ᱫᱟᱲᱮᱭᱟᱜᱼᱟ᱾ ᱟᱪᱪᱷᱟ, ᱢᱤᱫᱴᱟᱝ ᱠᱞᱤᱯ ᱢᱟᱲᱟᱝ ᱤᱧ ᱫᱮᱠᱷᱟᱣ ᱟᱯᱮ ᱠᱟᱱ ᱛᱟᱵᱚᱱᱟ, ᱚᱱᱟ ᱠᱞᱤᱯ ᱢᱟᱲᱟᱝ ᱵᱚᱱ ᱧᱮᱞᱟ, ᱤᱱᱟᱹ ᱛᱟᱭᱚᱢ ᱚᱱᱟ ᱠᱞᱤᱯ ᱵᱟᱨᱮᱛᱮ ᱨᱤᱭᱮᱞ ᱜᱷᱚᱴᱚᱱᱟ ᱵᱚᱱ ᱨᱚᱯᱚᱲᱟ᱾ ᱟᱨ ᱨᱤᱥᱮᱱᱴᱞᱤ ᱢᱤᱫᱴᱟᱝ ᱜᱷᱚᱴᱚᱱᱟ ᱜᱷᱚᱴᱟᱣ ᱠᱟᱱᱟ, ᱠᱷᱩᱵ ᱫᱩᱠ, ᱠᱷᱩᱵ ᱫᱩᱠ, ᱠᱷᱩᱵ ᱫᱩᱠ᱾ ᱢᱟᱱᱮ ᱦᱟᱨᱟ ᱡᱩᱣᱟᱹᱱ ᱠᱚᱲᱟ ᱜᱤᱫᱽᱨᱟᱹ ᱡᱩᱫᱤ ᱵᱟᱝ ᱵᱩᱡᱷᱟᱹᱣ ᱠᱟᱛᱮᱫ ᱴᱟᱴᱠᱟ ᱜᱮ ᱠᱟᱹᱴᱤᱡ ᱛᱟᱞᱟᱝ ᱵᱷᱩᱞ ᱠᱷᱟᱹᱛᱤᱨ ᱡᱩᱫᱤ ᱥᱯᱚᱴ ᱰᱮᱛᱷᱚᱜ ᱟᱢ ᱥᱮ, ᱢᱟᱱᱮ ᱟᱹᱰᱤ ᱫᱩᱠ, ᱚᱱᱟ ᱟᱭᱳ ᱵᱟᱵᱟ ᱵᱟᱠᱷᱨᱟ ᱫᱩᱠ, ᱟᱵᱚ ᱯᱮᱲᱟ ᱵᱚᱱᱫᱷᱩ ᱵᱟᱠᱷᱨᱟ ᱦᱚᱸ ᱫᱩᱠ, ᱟᱹᱰᱤ ᱫᱩᱠ ᱨᱮᱱᱟᱜ ᱠᱟᱛᱷᱟ᱾ ᱜᱟᱛᱮ ᱯᱷᱟᱛᱮ ᱠᱟᱛᱷᱟ ᱦᱚᱸ ᱩᱭᱦᱟᱹᱨ ᱟᱹᱪᱩᱨ ᱞᱮᱠᱷᱟᱱ ᱫᱚ ᱟᱹᱰᱤ ᱫᱩᱠ ᱵᱩᱡᱷᱟᱹᱜᱼᱟ᱾ ᱛᱚ ᱜᱟᱛᱮ ᱠᱚ, ᱧᱮᱞ ᱠᱮᱫ ᱛᱟᱵᱚᱱᱟ ᱯᱮ ᱪᱮᱫ ᱯᱷᱩᱴᱮᱡᱽ ᱠᱟᱱᱟ ᱚᱱᱟ᱾ ᱢᱟᱱᱮ ᱵᱟᱭᱤᱠ ᱛᱮᱠᱚ ᱥᱮᱱᱚᱜ ᱠᱟᱱᱟ ᱜᱟᱛᱮ, ᱡᱚᱴᱟᱣ ᱟᱠᱟᱱᱟ ᱠᱚ, ᱡᱚᱴᱟᱣ ᱜᱟᱛᱮ ᱠᱷᱩᱵ ᱨᱟᱹᱥᱠᱟᱹ ᱨᱮ ᱢᱮᱱᱟᱜ ᱠᱚᱣᱟ᱾ ᱟᱫᱚ ᱨᱟᱹᱥᱠᱟᱹ ᱨᱮᱢ ᱛᱟᱦᱮᱱ ᱠᱷᱟᱱ ᱟᱨ ᱡᱚᱴᱟᱣ ᱥᱟᱞᱟᱜ ᱡᱩᱫᱤᱢ ᱥᱮᱱᱚᱜᱼᱟ, ᱦᱤᱨᱳᱜᱤᱨᱤ ᱠᱟᱹᱴᱤᱡ ᱮᱢ ᱫᱮᱠᱷᱟᱜ, ᱦᱤᱨᱳᱜᱤᱨᱤ ᱠᱟᱹᱴᱤᱡ ᱥᱟᱱᱟ᱾ ᱦᱚᱲ ᱵᱟᱠᱚ ᱛᱟᱦᱮᱱ ᱨᱮᱦᱚᱸ, ᱠᱩᱲᱤ ᱠᱚ ᱵᱟᱠᱚ ᱛᱟᱦᱮᱱ ᱨᱮᱦᱚᱸ, ᱟᱵᱚ ᱠᱚᱲᱟ ᱠᱚᱲᱟ ᱵᱷᱤᱛᱤᱨ ᱨᱮᱦᱚᱸ ᱦᱤᱨᱳᱜᱤᱨᱤ ᱠᱟᱹᱴᱤᱡ ᱥᱟᱱᱟ ᱜᱮᱭᱟ᱾ ᱟᱫᱚ ᱚᱱᱟ ᱦᱤᱨᱳᱜᱤᱨᱤ, ᱦᱤᱨᱳᱜᱤᱨᱤ ᱛᱮᱜᱮ ᱱᱚᱜᱼᱚᱭ ᱡᱮ ᱩᱱᱠᱤᱱ ᱡᱚᱠᱤᱱ ᱵᱷᱤᱸᱫᱟᱹᱲᱮᱱ ᱫᱚ, ᱵᱷᱤᱸᱫᱟᱹᱲ ᱮᱱᱟ ᱠᱤᱱ, ᱱᱩᱠᱤᱱᱟᱜ ᱫᱚ ᱪᱮᱫ ᱦᱚᱸ ᱵᱟᱭ ᱦᱩᱭ ᱟᱠᱟᱱᱟ᱾ ᱢᱮᱱᱠᱷᱟᱱ ᱮᱠᱡᱟᱠᱴ ᱱᱚᱝᱠᱟᱱ ᱜᱷᱚᱴᱚᱱᱟ, ᱱᱚᱝᱠᱟᱱ ᱜᱷᱚᱴᱚᱱᱟ ᱟᱹᱰᱤᱜᱟᱱ ᱡᱟᱭᱜᱟ ᱨᱮ ᱦᱩᱭᱩᱜ ᱠᱟᱱᱟ᱾ ᱱᱚᱣᱟ ᱦᱤᱨᱳᱜᱤᱨᱤ ᱠᱷᱟᱹᱛᱤᱨ ᱟᱹᱰᱤᱜᱟᱱ ᱦᱚᱲᱟᱜ ᱡᱤᱣᱤ ᱪᱟᱞᱟᱜ ᱠᱟᱱᱟ᱾ ᱱᱚᱣᱟ ᱦᱤᱨᱳᱜᱤᱨᱤ ᱫᱚ ᱟᱹᱰᱤ ᱵᱚᱛᱚᱨᱟᱱ ᱡᱤᱱᱤᱥ ᱠᱟᱱᱟ, ᱟᱹᱰᱤ ᱰᱮᱧᱡᱟᱨᱤᱭᱟᱥ ᱢᱟᱱᱮ ᱡᱤᱱᱤᱥ ᱠᱟᱱᱟ ᱱᱚᱣᱟ ᱫᱚ᱾ ᱚᱱᱟ ᱠᱷᱟᱹᱛᱤᱨ ᱟᱭᱳ ᱵᱟᱵᱟ ᱠᱟᱛᱷᱟ ᱦᱚᱸᱵᱚᱱ ᱩᱭᱦᱟᱹᱨ ᱢᱟ, ᱩᱭᱦᱟᱹᱨ ᱟᱹᱪᱩᱨ ᱠᱟᱛᱮᱫ ᱜᱟᱹᱰᱤ ᱠᱚᱵᱚᱱ ᱪᱟᱹᱞᱩᱭ ᱢᱟ᱾ ᱜᱟᱹᱰᱤ ᱪᱟᱹᱞᱩ ᱫᱚ ᱟᱹᱰᱤ ᱥᱤᱢᱯᱚᱞ ᱡᱤᱱᱤᱥ ᱠᱟᱱᱟ, ᱪᱟᱹᱞᱩ ᱫᱟᱲᱮᱭᱟᱜ ᱜᱮᱭᱟᱵᱚᱱ ᱡᱷᱚᱛᱚ ᱦᱚᱲ ᱜᱮ, ᱢᱮᱱᱠᱷᱟᱱ ᱴᱷᱤᱠ ᱴᱟᱭᱤᱢ ᱨᱮ ᱠᱚᱱᱴᱨᱳᱞ, ᱚᱱᱮ ᱡᱮ ᱚᱠᱟ ᱴᱟᱭᱤᱢ ᱨᱮ ᱠᱚᱱᱴᱨᱳᱞ ᱫᱚᱨᱠᱟᱨ, ᱚᱱᱟ ᱴᱟᱭᱤᱢ ᱨᱮ ᱡᱩᱫᱤ ᱵᱚᱱ ᱠᱚᱱᱴᱨᱳᱞ ᱠᱮᱜᱼᱟ, ᱛᱚᱵᱮ ᱢᱟ ᱦᱟᱸᱜ ᱟᱵᱚ ᱮᱠᱥᱯᱤᱨᱤᱭᱮᱱᱥ ᱰᱨᱟᱭᱵᱷᱟᱨ ᱢᱮᱱᱛᱮ ᱵᱚᱱ ᱞᱮᱠᱷᱟᱜᱼᱟ᱾ ᱟᱨ ᱡᱩᱫᱤ ᱚᱱᱟ ᱴᱟᱭᱤᱢ ᱨᱮ ᱵᱟᱝ ᱵᱚᱱ ᱠᱚᱱᱴᱨᱳᱞ ᱞᱮᱜᱼᱟ, ᱤᱱᱟᱹ ᱴᱟᱭᱤᱢ ᱨᱮ ᱡᱩᱫᱤ ᱢᱟᱭᱤᱱᱰ ᱵᱟᱭ ᱠᱟᱹᱢᱤ ᱞᱮᱫ ᱛᱟᱵᱚᱱᱟ, ᱛᱚᱵᱮ ᱫᱚ ᱟᱵᱚ ᱫᱚ ᱮᱠᱥᱯᱤᱨᱤᱭᱮᱱᱥ ᱰᱨᱟᱭᱵᱷᱟᱨ ᱫᱚ ᱵᱟᱝ ᱠᱟᱱᱟ ᱵᱚᱱ᱾ ᱟᱵᱚ ᱰᱨᱟᱭᱵᱷᱤᱝ ᱮᱜᱼᱟ ᱵᱚᱱ, ᱠᱤᱱᱛᱩ ᱮᱠᱥᱯᱤᱨᱤᱭᱮᱱᱥ ᱵᱟᱞᱟ ᱫᱚ ᱵᱟᱝ ᱠᱟᱱᱟ ᱵᱚᱱ᱾ ᱛᱚ ᱚᱱᱟ ᱠᱷᱟᱹᱛᱤᱨ ᱱᱚᱝᱠᱟᱱ ᱜᱷᱚᱴᱚᱱᱟ ᱠᱚ ᱜᱷᱚᱴᱟᱜ ᱠᱟᱱᱟ ᱟᱹᱰᱤᱜᱟᱱ᱾ ᱱᱚᱣᱟ ᱠᱚ ᱪᱮᱛᱟᱱ ᱨᱮ ᱱᱚᱜᱼᱚᱭ ᱡᱮ ᱵᱟᱭᱤᱠ ᱨᱟᱭᱰᱤᱝ ᱟᱨ ᱵᱟᱝ ᱮᱠᱥᱤᱰᱮᱱᱴ, ᱱᱚᱜᱼᱚ ᱱᱚᱝᱠᱟᱱᱟᱜ ᱪᱮᱛᱟᱱ ᱨᱮ ᱟᱭᱢᱟ ᱜᱟᱱ ᱵᱷᱤᱰᱤᱭᱳ ᱤᱧᱟᱹᱜ ᱪᱮᱱᱮᱞ ᱨᱮ ᱢᱮᱱᱟᱜ ᱠᱟᱜᱼᱟ᱾ ᱡᱟᱦᱟᱸ ᱞᱮᱠᱟ ᱢᱤᱫᱴᱟᱝ ᱟᱹᱰᱤ ᱫᱤᱱ ᱞᱟᱦᱟᱨᱮ ᱢᱤᱫᱴᱟᱝ ᱠᱚᱢᱮᱰᱤ ᱵᱷᱤᱰᱤᱭᱳᱧ ᱵᱮᱱᱟᱣ ᱞᱮᱜᱼᱟ ᱮᱠᱥᱤᱰᱮᱱᱴ ᱤᱫᱤ ᱠᱟᱛᱮ, ᱮᱠᱥᱤᱰᱮᱱᱴ ᱨᱮ ᱜᱩᱡᱩᱜ ᱠᱟᱱᱟᱭ᱾ ᱢᱤᱫᱴᱮᱱ ᱥᱚᱪᱮᱛᱚᱱ ᱠᱨᱤᱭᱮᱴ ᱥᱟᱱᱟᱧ ᱠᱟᱱ ᱛᱟᱦᱮᱸᱜᱼᱟ ᱚᱱᱟ ᱢᱟᱫᱽᱫᱷᱚᱢ ᱛᱮ, ᱚᱱᱟ ᱦᱚᱸ ᱞᱟᱠᱷ ᱞᱟᱠᱷ ᱦᱚᱲ ᱠᱚ ᱧᱮᱞ ᱠᱟᱜᱼᱟ᱾ ᱟᱪᱪᱷᱟ, ᱤᱱᱟᱹ ᱛᱟᱭᱚᱢ ᱟᱨᱦᱚᱸ ᱱᱚᱝᱠᱟ ᱜᱮ ᱵᱟᱦᱟᱱᱚᱜᱟ ᱨᱮ ᱮᱠᱥᱤᱰᱮᱱᱴ ᱦᱩᱭᱱᱟ, ᱴᱨᱮᱱ ᱮᱠᱥᱤᱰᱮᱱᱴ, ᱚᱱᱟ ᱤᱫᱤ ᱠᱟᱛᱮᱫ ᱦᱚᱸ ᱢᱤᱫᱴᱟᱝ ᱵᱷᱤᱰᱤᱭᱳᱧ ᱵᱮᱱᱟᱣ ᱞᱮᱜᱼᱟ᱾ ᱡᱷᱚᱛᱚ ᱵᱷᱤᱰᱤᱭᱳ ᱨᱮᱜᱮ ᱡᱟᱦᱟᱱᱟᱜ ᱜᱮ ᱮᱠᱥᱤᱰᱮᱱᱴ ᱫᱚ ᱦᱩᱭᱮᱱ, ᱴᱨᱮᱱ ᱛᱮ ᱮᱠᱥᱤᱰᱮᱱᱴ ᱦᱩᱭᱮᱱ, ᱩᱰᱟᱹᱱ ᱮᱠᱥᱤᱰᱮᱱᱴ ᱦᱩᱭᱮᱱ, ᱡᱟᱦᱟᱡᱽ ᱮᱠᱥᱤᱰᱮᱱᱴ ᱦᱩᱭᱮᱱ, ᱢᱮᱱᱠᱷᱟᱱ ᱡᱷᱚᱛᱚ ᱨᱤᱭᱮᱞ ᱞᱟᱭᱤᱯᱷ ᱥᱟᱞᱟᱜ ᱠᱚᱱᱮᱠᱴ ᱠᱟᱛᱮᱫ ᱤᱧ ᱞᱟᱹᱭ ᱠᱟᱜᱼᱟ ᱟᱹᱰᱤᱜᱟᱱ ᱠᱟᱛᱷᱟ᱾ ᱛᱚ ᱡᱟᱦᱟᱸ ᱛᱤᱱ ᱚᱠᱛᱚ ᱡᱟᱦᱟᱱᱟᱜ ᱜᱮ ᱮᱠᱥᱤᱰᱮᱱᱴ ᱟᱠᱟᱱᱟ, ᱚᱱᱟ ᱫᱚ ᱠᱟᱹᱴᱤᱡ ᱤᱧ ᱞᱟᱹᱭ ᱥᱚᱫᱚᱨ ᱠᱟᱜ ᱜᱮᱭᱟ, ᱱᱚᱣᱟ ᱵᱷᱤᱰᱤᱭᱳ ᱢᱟᱫᱽᱫᱷᱚᱢ ᱛᱮᱧ ᱟᱹᱜᱩ ᱠᱟᱜ ᱜᱮᱭᱟ, ᱥᱟᱱᱟᱢ ᱦᱚᱲ ᱴᱷᱮᱡ ᱥᱮᱴᱮᱨ ᱟᱠᱟᱱᱟ, ᱚᱱᱟ ᱨᱮᱱᱟᱜ ᱫᱩᱞᱟᱹᱲ ᱦᱚᱸ ᱟᱯᱮ ᱯᱮ ᱮᱢ ᱠᱟᱜᱼᱟ, ᱚᱱᱟ ᱨᱮᱱᱟᱜ ᱨᱮᱡᱟᱞᱴ ᱦᱚᱸᱧ ᱧᱟᱢ ᱠᱟᱜ ᱜᱮᱭᱟ᱾ ᱢᱮᱱᱠᱷᱟᱱ ᱚᱱᱮ ᱡᱮ ᱤᱧ ᱡᱟᱦᱟᱸ ᱵᱷᱤᱰᱤᱭᱳᱧ ᱵᱮᱱᱟᱣᱮᱫᱼᱟ, ᱚᱱᱟ ᱟᱸᱡᱚᱢ ᱛᱟᱭᱚᱢ ᱟᱫᱚ ᱦᱟᱸᱜ ᱪᱮᱫ ᱛᱟᱨ ᱵᱚᱱ ᱵᱩᱡᱷᱟᱹᱣᱮᱫᱼᱟ? ᱟᱹᱰᱤᱜᱟᱱ ᱦᱚᱲ ᱫᱚ, ᱡᱟᱦᱟᱸᱭ ᱠᱚ ᱤᱧ ᱨᱮᱱ ᱥᱟᱵᱥᱠᱨᱟᱭᱵᱟᱨ, ᱡᱟᱦᱟᱸᱭ ᱠᱚ ᱵᱷᱤᱰᱤᱭᱳ ᱧᱮᱞ ᱠᱟᱛᱮᱫ ᱠᱚ ᱞᱟᱸᱫᱟᱭᱮᱫᱼᱟ, ᱢᱤᱫᱴᱟᱝ ᱵᱷᱤᱰᱤᱭᱳ ᱨᱮ ᱥᱟᱯᱳᱡᱽ ᱤᱧᱤᱧ ᱞᱟᱹᱭ ᱠᱮᱜᱼᱟ, ᱵᱟᱭᱤᱠ ᱪᱟᱹᱞᱩ ᱚᱠᱛᱚ ᱫᱚ ᱦᱮᱞᱢᱮᱴ ᱦᱚᱨᱚᱜ ᱛᱟᱵᱚᱱ ᱯᱮ᱾ ᱛᱚ ᱚᱱᱟ ᱵᱷᱤᱰᱤᱭᱳ ᱜᱮ ᱦᱟᱸᱜ ᱢᱤᱫᱴᱟᱝ ᱥᱟᱵᱥᱠᱨᱟᱭᱵᱟᱨᱮ ᱧᱮᱞ ᱠᱮᱜᱼᱟᱭ, ᱞᱟᱸᱫᱟ ᱠᱮᱜᱼᱟᱭ, ᱦᱮᱞᱢᱮᱴ ᱦᱚᱨᱚᱜ ᱠᱟᱛᱷᱟᱭ ᱞᱟᱹᱭ ᱠᱮᱜᱼᱟᱭ, ᱵᱟᱦᱟᱫᱩᱨ ᱫᱟᱫᱟ ᱛᱟᱹᱠᱤᱱ ᱠᱤᱱ ᱞᱟᱹᱭ ᱠᱮᱜᱼᱟ ᱱᱚᱣᱟ ᱠᱟᱛᱷᱟ᱾ ᱴᱷᱤᱠ ᱜᱮᱭᱟ, ᱞᱟᱸᱫᱟ ᱠᱮᱜᱼᱟᱭ, ᱚᱱᱟ ᱠᱟᱛᱷᱟ ᱦᱚᱸᱭ ᱠᱩᱥᱤᱭᱟᱜᱼᱟᱭ, ᱩᱱᱤ ᱦᱚᱸ ᱤᱧᱤᱡ ᱯᱷᱮᱱ ᱠᱟᱱᱟᱭ᱾ ᱢᱮᱱᱠᱷᱟᱱ ᱯᱚᱨᱚᱵᱚᱨᱛᱤ ᱥᱚᱢᱚᱭ ᱨᱮ ᱡᱚᱠᱷᱚᱱ ᱟᱡ ᱮ ᱜᱟᱹᱰᱤ ᱪᱟᱹᱞᱩᱭᱮᱜᱼᱟᱭ, ᱦᱮᱞᱢᱮᱴ ᱫᱚ ᱵᱟᱭ ᱦᱚᱨᱚᱜᱮᱜᱼᱟ᱾ ᱟᱪᱪᱷᱟ, ᱵᱟᱦᱟᱫᱩᱨ ᱫᱟᱫᱟ ᱱᱚᱰᱮ ᱞᱟᱹᱭ ᱠᱮᱜᱼᱟᱭ, ᱵᱟᱦᱟᱫᱩᱨ ᱫᱟᱫᱟ ᱢᱟ ᱡᱟᱦᱟᱸ ᱛᱤᱥ ᱵᱟᱭᱤᱠ ᱪᱟᱹᱞᱩ ᱵᱚᱱ ᱧᱮᱞᱮ ᱠᱟᱱᱟ, ᱩᱱᱤ ᱢᱟ ᱦᱮᱞᱢᱮᱴ ᱦᱚᱨᱚᱜ ᱠᱟᱛᱮ ᱩᱰᱩᱠᱚᱜ ᱠᱟᱱᱟᱭ ᱚᱲᱟᱜ ᱠᱷᱚᱡ᱾ ᱛᱚᱵᱮ ᱫᱚ ᱟᱡᱟᱜ ᱵᱷᱤᱰᱤᱭᱳ ᱧᱮᱞᱛᱮ ᱟᱵᱚ ᱵᱚᱱ ᱞᱟᱸᱫᱟ ᱠᱮᱜᱼᱟ, ᱛᱚᱵᱮ ᱟᱵᱚ ᱫᱚ ᱪᱮᱫᱟᱜ ᱦᱮᱞᱢᱮᱴ ᱵᱟᱵᱚᱱ ᱦᱚᱨᱚᱜᱮᱜᱼᱟ? ᱟᱵᱚ ᱢᱟ ᱵᱤᱱ ᱦᱮᱞᱢᱮᱴ ᱛᱮᱵᱚᱱ ᱚᱰᱚᱠᱚᱜ ᱠᱟᱱᱟ ᱵᱟᱦᱨᱮ ᱥᱮᱫ᱾ ᱛᱚ ᱵᱤᱱ ᱦᱮᱞᱢᱮᱴ ᱟᱨ ᱦᱮᱞᱢᱮᱴ ᱵᱷᱤᱛᱤᱨ ᱨᱮ ᱛᱚᱯᱷᱟᱛ ᱫᱚ ᱱᱚᱣᱟ ᱠᱟᱱᱟ, ᱵᱤᱱᱟᱹ ᱦᱮᱞᱢᱮᱴ ᱛᱮ 10 ᱞᱩᱠ ᱡᱩᱫᱤᱢ ᱵᱷᱤᱸᱫᱟᱹᱲᱚᱜ ᱠᱟᱱᱟ ᱜᱟᱹᱰᱤ ᱪᱮᱛᱟᱱ ᱠᱷᱚᱡ, ᱱᱚ ᱞᱩᱠ ᱫᱚᱢ ᱜᱩᱡᱩᱜᱼᱟ, ᱢᱤᱫᱴᱟᱝ ᱠᱮᱥ ᱨᱮᱢ ᱵᱟᱧᱪᱟᱜᱼᱟ, ᱢᱤᱫᱴᱟᱝ ᱠᱮᱥ ᱨᱮ᱾ ᱟᱨ ᱚᱱᱟ ᱠᱮᱥ ᱜᱮ ᱡᱩᱫᱤ 10 ᱞᱩᱠ ᱦᱮᱞᱢᱮᱴ ᱦᱚᱨᱚᱜ ᱛᱩᱞᱩᱡ ᱵᱚᱱ ᱜᱩᱲᱫᱟᱹᱜ ᱠᱟᱱᱟ, ᱛᱚ ᱱᱚ ᱞᱩᱠ ᱵᱚᱱ ᱵᱟᱧᱪᱟᱜ ᱠᱟᱱᱟ, ᱢᱤᱫ ᱦᱚᱲ ᱤᱱ ᱠᱮᱥ ᱵᱟᱭ ᱪᱟᱱᱥ ᱦᱩᱭ ᱫᱟᱲᱮᱭᱟᱜᱼᱟ ᱜᱩᱡᱩᱜᱼᱟ᱾ ᱛᱚ ᱱᱚᱜᱼᱚ ᱱᱚᱝᱠᱟ ᱟᱠᱟᱥ ᱯᱟᱛᱟᱞ ᱯᱷᱚᱨᱚᱠ᱾ ᱱᱚ ᱞᱩᱠ ᱱᱟᱰᱮ ᱫᱚᱠᱚ ᱵᱟᱧᱪᱟᱜᱼᱟ ᱦᱮᱞᱢᱮᱴ ᱠᱮᱥ ᱨᱮ, ᱱᱚ ᱞᱩᱠ ᱱᱟᱰᱮ ᱫᱚᱠᱚ ᱜᱚᱡᱚᱜᱼᱟ ᱵᱤᱱ ᱦᱮᱞᱢᱮᱴ ᱠᱮᱥ ᱨᱮ, 10 ᱞᱩᱠ ᱠᱷᱚᱱ ᱡᱩᱫᱤ ᱵᱚᱱ ᱦᱤᱥᱟᱹᱵᱟ᱾ ᱛᱚ ᱚᱱᱟᱜᱮ ᱱᱚᱜᱼᱚ ᱱᱚᱣᱟ ᱠᱟᱛᱷᱟ ᱜᱮ ᱵᱟᱝᱵᱚᱱ ᱵᱩᱡᱷᱟᱹᱣ ᱫᱟᱲᱮᱭᱟᱜ ᱠᱟᱱᱟ᱾ ᱟᱨ ᱦᱮᱞᱢᱮᱴ ᱦᱚᱨᱚᱜ ᱠᱟᱛᱮᱫ ᱡᱮ ᱵᱚᱱ ᱵᱷᱟᱹᱵᱤᱭᱟ ᱯᱷᱮᱥ ᱵᱟᱝ ᱧᱮᱞᱚᱜ ᱛᱤᱧᱟᱹ, ᱵᱟᱠᱚ ᱴᱷᱤᱠᱟᱹᱭᱤᱧᱟ, ᱚᱠᱚᱭ ᱪᱟᱞᱟᱣᱮᱱᱟᱭ, ᱛᱚᱵᱮ ᱫᱚ ᱡᱩᱫᱤ ᱵᱟᱝ ᱦᱚᱨᱚᱜ ᱥᱟᱱᱟ ᱠᱟᱱᱟ, ᱱᱤᱝᱠᱟᱹ ᱜᱮ ᱥᱮᱱᱚᱜ ᱥᱟᱱᱟ ᱠᱟᱱᱟ, ᱴᱷᱤᱠ ᱜᱮᱭᱟ, ᱛᱚᱵᱮ ᱫᱚ ᱱᱚᱨᱢᱟᱞ ᱥᱯᱤᱰ ᱛᱮ ᱥᱮᱱᱚᱜ ᱢᱮ, ᱩᱭᱤᱛᱷ ᱠᱚᱱᱴᱨᱳᱞ, ᱢᱟᱱᱮ ᱵᱟᱭᱤᱠ ᱯᱩᱨᱟᱹ ᱠᱚᱱᱴᱨᱳᱞ ᱨᱮ ᱫᱚᱦᱚ ᱠᱟᱜ ᱢᱮ, ᱟᱢᱟᱜ ᱠᱚᱱᱴᱨᱳᱞ ᱨᱮ᱾ ᱢᱟᱲᱟᱝ ᱥᱮᱱᱮᱢ ᱥᱮᱱᱚᱜ ᱠᱟᱱᱟ, ᱡᱚᱛᱚᱱᱟᱜ ᱜᱮᱢ ᱧᱮᱞ ᱧᱟᱢᱮᱜᱼᱟ, ᱦᱚᱨ ᱧᱮᱞᱚᱜ ᱠᱟᱱᱟ, ᱴᱷᱤᱠ ᱜᱮᱭᱟᱢ ᱪᱟᱞᱟᱜ ᱠᱟᱱᱟ ᱱᱚᱨᱢᱟᱞ, ᱜᱟᱹᱰᱤ ᱢᱚᱴᱚᱨ ᱦᱤᱡᱩᱜ ᱠᱟᱱᱟ, ᱴᱷᱤᱠ ᱜᱮᱭᱟ, ᱥᱟᱵᱫᱷᱟᱱ ᱧᱚᱜ ᱛᱮᱢ ᱠᱨᱚᱥᱚᱜᱼᱟ, ᱚᱠᱟᱨᱮ ᱦᱚᱢᱯᱥ ᱢᱮᱱᱟᱜᱼᱟ, ᱚᱠᱟᱨᱮ ᱪᱮᱫ ᱵᱟᱹᱱᱩᱜᱼᱟ, ᱚᱱᱟ ᱠᱚᱦᱚᱸᱢ ᱧᱮᱞᱟ᱾ ᱢᱮᱱᱠᱷᱟᱱ ᱚᱱᱟ ᱠᱚ ᱵᱟᱝ ᱢᱟᱨᱠᱤᱝ ᱠᱟᱛᱮ ᱡᱩᱫᱤ ᱟᱢ ᱡᱩᱫᱤ ᱢᱟᱱᱮ ᱦᱚᱭ ᱫᱟᱜ ᱞᱮᱠᱟᱢ ᱞᱟᱜᱟᱭᱟ ᱜᱟᱹᱰᱤ, ᱛᱚ ᱦᱩᱭᱩᱜ ᱜᱮᱭᱟ, ᱮᱴᱠᱮᱴᱚᱬᱮ ᱢᱟ ᱦᱩᱭᱩᱜ ᱜᱮᱭᱟ᱾ ᱛᱚ ᱱᱚᱜᱼᱚ ᱱᱚᱣᱟ ᱡᱟᱦᱟᱸ ᱯᱷᱩᱴᱮᱡᱽ ᱤᱧ ᱫᱮᱠᱷᱟᱣᱟᱫ ᱯᱮ ᱛᱟᱵᱚᱱᱟ, ᱱᱚᱣᱟ ᱨᱮ ᱡᱟᱦᱟᱸ ᱞᱮᱠᱟ ᱩᱱᱠᱩ ᱠᱚ ᱨᱟᱹᱥᱠᱟᱹ ᱨᱚᱢᱚᱡᱮᱜᱼᱟ, ᱪᱟᱞᱟᱜ ᱠᱟᱱᱟ ᱠᱚ, ᱩᱱᱤ ᱵᱷᱤᱸᱫᱟᱹᱲᱚᱜ ᱠᱟᱱᱟᱭ, ᱚᱱᱮ ᱡᱮ ᱩᱱᱤ ᱵᱷᱤᱸᱫᱟᱹᱲ ᱮᱱᱟᱭ, ᱱᱚᱜᱼᱚᱭ ᱱᱚᱣᱟ ᱠᱮᱥ ᱡᱩᱫᱤ ᱱᱚᱝᱠᱟᱱ ᱡᱟᱭᱜᱟ ᱨᱮ ᱜᱷᱚᱴᱚᱱᱟ ᱠᱚᱜᱼᱟ, ᱯᱟᱹᱪᱷᱞᱟᱹ ᱠᱷᱚᱡ ᱜᱟᱹᱰᱤ ᱦᱤᱡᱩᱜ ᱠᱟᱱᱟ, ᱟᱸᱫᱷᱨᱟ ᱴᱨᱟᱠ, ᱟᱨ ᱢᱟᱲᱟᱝ ᱨᱮ ᱩᱱᱤ ᱵᱷᱤᱸᱫᱟᱹᱲ ᱮᱱᱟᱭ, ᱩᱱᱤ ᱵᱟᱭ ᱛᱮᱱ ᱪᱟᱯᱲᱟ ᱠᱮᱭᱟᱭ, ᱯᱩᱨᱟᱹ ᱛᱮᱱ ᱪᱟᱯᱲᱟ ᱤᱫᱤ ᱠᱮᱭᱟᱭ, ᱚᱱᱟ ᱠᱮᱥ ᱨᱮᱫᱚ ᱚᱠᱚᱭ ᱵᱚᱱ ᱫᱚᱥᱮ? ᱢᱟᱱᱮ ᱟᱢᱟᱜ ᱦᱤᱨᱳᱜᱤᱨᱤ ᱠᱷᱟᱹᱛᱤᱨ ᱡᱤᱣᱤ ᱪᱟᱞᱟᱣᱮᱱᱟ, ᱢᱟᱱᱮ ᱰᱨᱟᱭᱵᱷᱤᱝ ᱮᱫ ᱟᱭ ᱚᱠᱚᱭ? ᱩᱱᱤ ᱰᱨᱟᱭᱵᱷᱟᱨᱟᱜ ᱦᱤᱨᱳᱜᱤᱨᱤ ᱠᱷᱟᱹᱛᱤᱨ ᱵᱟᱱᱟ ᱦᱚᱲᱟᱜ ᱡᱤᱣᱤ ᱪᱟᱞᱟᱣᱮᱱᱟ᱾ ᱟᱢᱟᱜ ᱢᱟ ᱪᱟᱞᱟᱣᱮᱱᱟ, ᱟᱢᱮᱢ ᱨᱚᱝ ᱰᱨᱟᱭᱤᱵᱷ ᱠᱮᱜ ᱟᱢ, ᱴᱷᱤᱠ ᱜᱮᱭᱟ, ᱢᱮᱱᱠᱷᱟᱱ ᱟᱢ ᱥᱟᱞᱟᱜ ᱛᱮ ᱱᱟᱹᱭ ᱚᱠᱚᱭ ᱫᱩᱲᱩᱵ ᱞᱮᱱᱟ, ᱩᱱᱤᱭᱟᱜ ᱢᱟ ᱠᱚᱥᱩᱨ ᱵᱟᱹᱱᱩᱜᱼᱟ, ᱩᱱᱤ ᱫᱩᱲᱩᱵ ᱦᱚᱲ ᱦᱚᱸᱭ ᱛᱮᱱ ᱪᱟᱯᱲᱟ ᱠᱮᱫᱮᱭᱟ ᱠᱚ᱾ ᱛᱚ ᱱᱚᱜᱼᱚᱭ ᱱᱚᱣᱟ ᱜᱮ ᱠᱷᱩᱵ ᱫᱩᱠ ᱫᱚ ᱵᱩᱡᱷᱟᱹᱜᱼᱟ᱾ ᱟᱢ ᱢᱟᱢ ᱡᱟᱦᱟᱸ ᱪᱤᱠᱟᱹᱭᱮᱱᱟ, ᱚᱱᱟ ᱥᱟᱞᱟᱜ ᱛᱮ ᱟᱨ ᱢᱤᱫ ᱦᱚᱲ ᱦᱚᱸᱢ ᱡᱟᱦᱟᱸ ᱪᱤᱠᱟᱹ ᱠᱮᱫᱮᱭᱟ᱾ ᱛᱚ ᱟᱹᱰᱤ ᱜᱟᱱ ᱵᱷᱤᱰᱤᱭᱳ ᱱᱚᱣᱟ ᱱᱚᱝᱠᱟᱱᱟᱜ ᱤᱧ ᱵᱮᱱᱟᱣ ᱟᱠᱟᱫᱼᱟ, ᱥᱚᱪᱮᱛᱚᱱ ᱵᱷᱤᱰᱤᱭᱳ᱾ ᱫᱟᱭᱟ ᱠᱟᱛᱮᱫ ᱠᱟᱹᱴᱤᱡ ᱛᱟᱞᱟᱝ ᱟᱸᱡᱚᱢ ᱛᱟᱵᱚᱱ ᱯᱮ᱾ ᱟᱹᱰᱤ ᱜᱟᱱ ᱤᱧ ᱨᱮᱱ ᱪᱤᱱᱦᱟᱹᱯ ᱵᱷᱤᱛᱤᱨ ᱨᱮᱦᱚᱸ ᱥᱯᱚᱴ ᱰᱮᱛᱷ ᱦᱩᱭ ᱟᱠᱟᱱᱟ, ᱵᱟᱨᱭᱟ ᱯᱮᱭᱟ ᱜᱟᱛᱮ ᱜᱤᱫᱽᱨᱟᱹ ᱚᱱᱠᱟ ᱥᱯᱚᱴ ᱰᱮᱛᱷ ᱦᱩᱭ ᱟᱠᱟᱱ ᱛᱟᱹᱠᱤᱱᱟ, ᱢᱟᱱᱮ ᱱᱚᱣᱟ ᱵᱟᱭᱤᱠ ᱛᱮ ᱥᱮᱱᱚᱜ ᱛᱩᱞᱩᱡ, ᱱᱚᱝᱠᱟ ᱮᱠᱥᱤᱰᱮᱱᱴ ᱛᱩᱞᱩᱡ᱾ ᱟᱨ ᱚᱱᱟ ᱠᱚᱦᱚᱸ ᱦᱤᱨᱳ ᱵᱟᱭᱤᱠ ᱛᱮ᱾ ᱦᱤᱨᱳ ᱵᱟᱭᱤᱠ ᱛᱮ ᱪᱮᱫ ᱠᱷᱟᱹᱛᱤᱨ ᱢᱮᱠᱥᱤᱢᱟᱢ ᱮᱠᱥᱤᱰᱮᱱᱴ ᱦᱩᱭᱩᱜᱼᱟ, ᱚᱱᱟ ᱨᱮᱱᱟᱜ ᱨᱤᱡᱚᱱ ᱚᱠᱚᱭ ᱯᱮ ᱯᱟᱱᱛᱮ ᱠᱟᱜᱼᱟ? ᱤᱧ ᱨᱤᱡᱚᱱ ᱤᱧ ᱯᱟᱱᱛᱮ ᱠᱟᱜᱼᱟ, ᱯᱟᱱᱛᱮ ᱧᱟᱢ ᱠᱟᱜ ᱟᱹᱧ, 99% ᱫᱚ ᱦᱟᱸᱜ ᱤᱧ ᱥᱟᱹᱨᱤᱭᱟᱜ ᱜᱤᱧ ᱯᱟᱱᱛᱮ ᱧᱟᱢ ᱠᱟᱜᱼᱟ ᱢᱮᱱᱛᱮ ᱤᱧ ᱵᱷᱟᱹᱵᱤᱭᱮᱜᱼᱟ᱾ ᱚᱱᱟ ᱫᱚ ᱱᱚᱣᱟ ᱠᱟᱱᱟ, ᱦᱤᱨᱳ ᱵᱟᱭᱤᱠ ᱨᱮᱢ ᱫᱮᱡᱚᱜ ᱠᱷᱟᱱ ᱯᱷᱤᱞ ᱢᱤᱫᱴᱟᱝ ᱮᱴᱟᱜ ᱨᱚᱠᱚᱢ ᱦᱤᱡᱩᱜᱼᱟ, ᱯᱷᱤᱞ ᱢᱟᱱᱮ ᱦᱤᱨᱳᱜᱤᱨᱤ ᱯᱷᱤᱞ ᱦᱤᱡᱩᱜᱼᱟ, ᱢᱟᱱᱮ ᱩᱯᱷ, ᱟᱹᱰᱤ ᱪᱚᱨᱚᱠ ᱜᱟᱹᱰᱤᱧ ᱧᱟᱢ ᱠᱟᱜᱼᱟ, ᱠᱷᱩᱵ ᱥᱴᱟᱭᱤᱞ ᱪᱟᱹᱞᱩ ᱥᱟᱱᱟᱢᱟ᱾ ᱟᱫᱚ ᱱᱚᱨᱢᱟᱞ ᱡᱟᱦᱟᱸ ᱥᱯᱤᱰ ᱟᱵᱚ ᱵᱚᱱ ᱫᱚᱦᱚᱭᱟ 40-50, ᱤᱱᱟᱹᱜ ᱛᱮᱫᱚ ᱦᱤᱨᱳ ᱵᱟᱭᱤᱠ ᱛᱮᱫᱚ ᱚᱠᱚᱭ ᱦᱚᱸ ᱵᱟᱠᱚ ᱥᱮᱱᱚᱜᱼᱟ, ᱚᱠᱚᱭ ᱦᱚᱸ ᱵᱟᱠᱚ ᱥᱮᱱᱚᱜᱼᱟ ᱥᱴᱟᱭᱤᱞ ᱵᱟᱭᱤᱠ ᱛᱮᱫᱚ᱾ ᱩᱱᱠᱩ ᱢᱤᱱᱤᱢᱟᱢ 70-80 ᱫᱚᱠᱚ ᱴᱚᱪ ᱜᱮᱭᱟ, ᱚᱱᱟ ᱫᱚ ᱢᱤᱱᱤᱢᱟᱢ, ᱢᱮᱠᱥᱤᱢᱟᱢ ᱫᱚ 100 ᱠᱚ ᱠᱨᱚᱥᱟ, ᱢᱤᱱᱤᱢᱟᱢ 70-80 ᱫᱚᱠᱚ ᱴᱚᱪ ᱜᱮᱭᱟ᱾ ᱟᱨ 70-80 ᱛᱮ ᱨᱮᱦᱚᱸ ᱡᱩᱫᱤᱢ ᱵᱷᱤᱸᱫᱟᱹᱲᱚᱜᱼᱟ ᱥᱮ, ᱚᱵᱚᱥᱛᱟ ᱵᱟᱝ ᱛᱟᱦᱮᱱ ᱛᱟᱢᱟ᱾ ᱛᱚ ᱱᱚᱜᱼᱚ ᱱᱚᱝᱠᱟ ᱠᱟᱛᱷᱟ, ᱦᱤᱨᱳ ᱜᱟᱹᱰᱤ ᱨᱮ ᱫᱮᱡ ᱞᱮᱠᱷᱟᱱ ᱯᱷᱤᱞ ᱵᱷᱮᱜᱟᱨᱚᱜᱼᱟ, ᱚᱱᱟ ᱠᱷᱟᱹᱛᱤᱨ ᱥᱯᱤᱰ ᱰᱷᱮᱨᱚᱜᱼᱟ᱾ ᱥᱯᱤᱰ ᱰᱷᱮᱨᱚᱜ ᱠᱷᱟᱱ ᱟᱫᱚ ᱢᱟᱱᱮ ᱳᱵᱷᱟᱨ ᱥᱢᱟᱨᱴ, ᱳᱵᱷᱟᱨ ᱵᱟᱠᱚ ᱞᱟᱹᱭᱟ ᱡᱟᱹᱥᱛᱤ, ᱚᱱᱟ ᱠᱷᱟᱹᱛᱤᱨ ᱳᱵᱷᱟᱨ ᱥᱢᱟᱨᱴ ᱠᱟᱛᱮᱫ ᱟᱫᱚ ᱯᱩᱨᱟᱹ ᱵᱚᱱ ᱪᱟᱹᱞᱩᱭᱟ᱾ ᱡᱟᱦᱟᱸ ᱛᱤᱱᱨᱮ ᱡᱟᱦᱟᱱᱟᱜ ᱜᱟᱹᱰᱤ ᱠᱚᱵᱚᱱ ᱧᱮᱞᱟ, ᱚᱱᱟ ᱠᱚᱵᱚᱱ ᱳᱵᱷᱟᱨᱴᱮᱠᱟ, ᱢᱟᱱᱮ ᱟᱱᱱᱮᱥᱮᱥᱟᱨᱤ ᱵᱚᱱ ᱳᱵᱷᱟᱨᱴᱮᱠᱟ᱾ ᱚᱸᱰᱮ ᱫᱚᱨᱠᱟᱨ ᱵᱟᱹᱱᱩᱜᱼᱟ ᱳᱵᱷᱟᱨᱴᱮᱠ ᱨᱮᱱᱟᱜ, ᱮᱱᱛᱮ ᱨᱮᱦᱚᱸ ᱵᱚᱱ ᱳᱵᱷᱟᱨᱴᱮᱠᱟ᱾ ᱥᱟᱢᱱᱟ ᱠᱷᱚᱱ ᱪᱮᱫ ᱦᱤᱡᱩᱜ ᱠᱟᱱᱟ ᱵᱟᱵᱚᱱ ᱵᱟᱲᱟᱭᱟ, ᱴᱟᱴᱠᱟ ᱜᱮᱵᱚᱱ ᱫᱷᱚᱠᱠᱟ᱾ ᱟᱹᱰᱤᱜᱟᱱ ᱠᱮᱥ ᱢᱮᱱᱟᱜ ᱠᱟᱜᱼᱟ, ᱱᱚᱝᱠᱟᱱ ᱠᱮᱥ, ᱢᱟᱱᱮ ᱱᱚᱰᱮ ᱡᱩᱫᱤᱧ ᱞᱟᱹᱭᱟ ᱵᱟᱝ ᱪᱟᱵᱟᱜᱼᱟ᱾ ᱚᱱᱟ ᱠᱷᱟᱹᱛᱤᱨ ᱟᱹᱰᱤᱜᱟᱱ ᱵᱷᱤᱰᱤᱭᱳ ᱨᱮ ᱡᱟᱦᱟᱸ ᱞᱮᱠᱟᱧ ᱞᱟᱹᱭ ᱠᱟᱜᱼᱟ, ᱱᱚᱣᱟ ᱵᱷᱤᱰᱤᱭᱳ ᱨᱮᱦᱚᱸ ᱚᱱᱟᱜᱤᱧ ᱞᱟᱹᱭᱟ, ᱫᱟᱭᱟ ᱠᱟᱛᱮᱫ, ᱯᱞᱤᱡᱽ, ᱫᱟᱭᱟ ᱠᱟᱛᱮᱫ ᱟᱵᱚ ᱠᱟᱹᱴᱤᱡ ᱢᱟᱱᱮ ᱢᱟᱭᱤᱱᱰ ᱠᱚᱱᱴᱨᱳᱞ ᱠᱟᱛᱮᱫ ᱪᱟᱹᱞᱩ ᱚᱠᱛᱚ ᱞᱤᱢᱤᱴ ᱥᱯᱤᱰ ᱛᱮᱵᱚᱱ ᱪᱟᱹᱞᱩᱭ ᱠᱷᱟᱱ ᱫᱚ ᱱᱟᱯᱟᱭᱚᱜᱼᱟ᱾ ᱟᱵᱚ ᱡᱩᱫᱤ ᱵᱟᱵᱚᱱ ᱵᱷᱩᱞᱮᱜᱼᱟ, ᱟᱵᱚ ᱵᱟᱵᱚᱱ ᱵᱷᱩᱞᱮᱜᱼᱟ, ᱮᱱᱛᱮ ᱨᱮᱦᱚᱸ ᱟᱵᱚ ᱥᱟᱞᱟᱜ ᱮᱴᱠᱮᱴᱚᱬᱮ ᱦᱩᱭᱩᱜ ᱠᱟᱱᱟ, ᱚᱱᱟ ᱫᱚ ᱵᱷᱮᱜᱟᱨ ᱠᱟᱛᱷᱟ᱾ ᱢᱤᱫᱴᱟᱝ ᱵᱚᱱ ᱞᱟᱹᱭᱟ, ᱦᱚᱸ, ᱤᱧᱟᱹᱜ ᱱᱟᱥᱤᱵ ᱨᱮ ᱛᱟᱦᱮᱸ ᱠᱟᱱᱟ, ᱤᱧᱟᱹᱜ ᱵᱷᱟᱜᱽᱭᱚ ᱠᱷᱟᱨᱟᱯ ᱜᱮᱭᱟ, ᱤᱧ ᱢᱟ ᱴᱷᱤᱠ ᱨᱩᱴ ᱛᱮᱜᱤᱧ ᱥᱮᱱᱚᱜ ᱠᱟᱱ ᱛᱟᱦᱮᱸᱫ, ᱱᱚᱨᱢᱟᱞ ᱥᱯᱤᱰ ᱛᱤᱧ ᱥᱮᱱᱚᱜ ᱠᱟᱱ ᱛᱟᱦᱮᱸᱫ, ᱢᱮᱱᱠᱷᱟᱱ ᱯᱟᱹᱪᱷᱞᱟᱹ ᱠᱷᱚᱱ ᱟᱨ ᱢᱤᱫ ᱦᱚᱲ ᱦᱮᱡ ᱠᱟᱛᱮ ᱮ ᱠᱚᱴᱮᱡ ᱠᱤᱫᱤᱧᱟᱭ, ᱛᱟᱹᱠᱤᱡ ᱠᱤᱫᱤᱧᱟᱭ, ᱴᱷᱚᱠᱚᱨ ᱠᱤᱫᱤᱧᱟᱭ᱾ ᱛᱚ ᱚᱱᱟ ᱫᱚ ᱟᱯᱱᱟᱨᱟᱜ ᱵᱷᱩᱞ ᱫᱚ ᱵᱟᱝᱟ, ᱚᱱᱠᱟᱱ ᱠᱮᱥ ᱫᱚ ᱢᱤᱢᱤᱫᱴᱟᱝ ᱧᱮᱞᱚᱜᱼᱟ᱾ ᱟᱫᱚ ᱱᱚᱝᱠᱟᱱ ᱜᱷᱚᱴᱚᱱᱟ ᱜᱷᱚᱴᱟᱜ ᱠᱟᱱᱟ, ᱫᱤᱱ ᱦᱤᱞᱳᱜᱟᱜ ᱜᱷᱚᱴᱚᱱᱟ ᱠᱟᱱᱟ ᱱᱚᱣᱟ ᱫᱚ, ᱫᱤᱱ ᱦᱤᱞᱳᱜᱟᱜ᱾ ᱯᱨᱟᱭ ᱨᱤᱥᱮᱱᱴᱞᱤ ᱵᱷᱩᱵᱽᱱᱮᱥᱚᱨ ᱪᱮᱛᱟᱱ ᱨᱮ ᱡᱟᱦᱟᱸ ᱞᱮᱠᱟ ᱢᱤᱫᱴᱟᱝ ᱵᱟᱭᱤᱠ, ᱠᱟᱨ ᱢᱤᱫ ᱦᱚᱲᱮ ᱪᱟᱹᱞᱩᱭᱮᱫ ᱛᱟᱦᱮᱸᱫ, ᱩᱱᱤ ᱫᱚᱭ ᱵᱩᱞ ᱞᱮᱱᱟᱭ, ᱚᱱᱟ ᱵᱟᱭᱤᱠ ᱪᱮᱛᱟᱱ ᱨᱮ ᱱᱚᱝᱠᱟᱭ ᱪᱟᱯᱟᱣ ᱠᱮᱫᱼᱟ ᱡᱮ ᱵᱟᱭᱤᱠ ᱨᱮ ᱵᱟᱨ ᱦᱚᱲ ᱠᱤᱱ ᱛᱟᱦᱮᱸ ᱠᱟᱱᱟ, ᱚᱸᱰᱮ ᱥᱯᱚᱴ ᱰᱮᱛᱷ, ᱴᱨᱮᱱ ᱪᱟᱯᱲᱟ ᱤᱫᱤ ᱠᱮᱫ ᱠᱤᱱᱟᱭ᱾ ᱪᱮᱫ ᱵᱚᱱ ᱪᱤᱠᱟᱹᱭᱟ? ᱵᱩᱞ ᱠᱟᱛᱮ, ᱰᱨᱤᱝᱠ ᱮᱱᱰ ᱰᱨᱟᱭᱤᱵᱷ, ᱢᱟᱱᱮ ᱵᱩᱞ ᱠᱟᱛᱮ ᱮ ᱪᱟᱹᱞᱩ ᱠᱮᱜᱼᱟᱭ᱾ ᱛᱤᱱ ᱢᱟᱨᱟᱝ ᱮ ᱵᱷᱩᱞ ᱠᱟᱜᱼᱟᱭ᱾ ᱚᱱᱮ ᱚᱱᱟ ᱵᱩᱞ ᱡᱤᱱᱤᱥ ᱟᱹᱰᱤ ᱢᱟᱨᱟᱝ ᱮᱴᱠᱮᱴᱚᱬᱮ ᱡᱤᱱᱤᱥ ᱠᱟᱱᱟ᱾ ᱱᱚᱣᱟ ᱵᱩᱞ ᱞᱮᱠᱷᱟᱱ ᱢᱟᱭᱤᱱᱰ ᱠᱚᱱᱴᱨᱳᱞ ᱨᱮ ᱵᱟᱝ ᱛᱟᱦᱮᱱᱟ, ᱟᱹᱰᱤ ᱵᱟᱝ ᱴᱷᱤᱠ ᱵᱚᱱ ᱪᱟᱹᱞᱩᱭᱟ᱾ ᱛᱚ ᱚᱱᱮ ᱚᱱᱟ ᱢᱤᱫᱴᱟᱝ ᱠᱮᱥ ᱤᱧ ᱞᱟᱹᱭᱟᱫ ᱯᱮ ᱛᱟᱵᱚᱱᱟ᱾ ᱟᱞᱮ ᱟᱹᱛᱩ ᱨᱮ ᱨᱤᱥᱮᱱᱴᱞᱤ, ᱡᱟᱹᱥᱛᱤ ᱵᱟᱝᱟ, 7 ᱫᱤᱱ ᱜᱟᱱ ᱦᱩᱭ ᱟᱠᱟᱱᱟ, ᱩᱱᱤ ᱦᱚᱸᱭ ᱵᱩᱞ ᱞᱮᱱᱟᱭ, ᱩᱱᱤ ᱦᱚᱸᱭ ᱵᱩᱞ ᱞᱮᱱᱟᱭ᱾ ᱯᱚᱞᱥᱚᱨ ᱜᱟᱹᱰᱤ ᱛᱟᱭ ᱪᱟᱹᱞᱩ ᱠᱟᱜᱼᱟᱭ, ᱪᱟᱹᱞᱩ ᱠᱟᱜᱼᱟᱭ, ᱴᱟᱴᱠᱟ ᱜᱮ ᱢᱮᱨᱚᱢ ᱥᱮ ᱯᱩᱥᱤ ᱥᱮ ᱥᱮᱛᱟ ᱪᱤᱞᱤ ᱛᱟᱨᱮ ᱩᱰᱩᱠ ᱟᱠᱟᱱᱟ, ᱵᱨᱮᱠ ᱮ ᱫᱟᱵᱟᱣ ᱠᱟᱜᱼᱟᱭ, ᱠᱷᱚᱥᱨᱟᱣ ᱟᱠᱟᱱᱟ, ᱵᱷᱤᱸᱫᱟᱹᱲ ᱟᱠᱟᱱᱟᱭ, ᱱᱚᱣᱟ ᱠᱚ ᱜᱷᱚᱪᱲᱮ ᱪᱟᱵᱟᱭᱮᱱ ᱛᱟᱭᱟ, ᱞᱩᱛᱩᱨ ᱠᱷᱚᱡ ᱢᱟᱭᱟᱢ ᱩᱰᱩᱠ ᱮᱱᱟ ᱵᱟᱨᱥᱤᱧ ᱜᱟᱱ᱾ ᱤᱱᱟᱹ ᱯᱚᱨᱮ ᱡᱚᱠᱷᱚᱱ ᱦᱚᱥᱯᱤᱴᱟᱞ ᱨᱮ ᱩᱱᱤ ᱫᱚ ᱵᱮᱥ ᱮᱱᱛᱮ ᱱᱤᱛᱚᱜ ᱴᱷᱤᱠ ᱴᱷᱟᱠ ᱮ ᱛᱟᱲᱟᱢ ᱵᱟᱲᱟᱭᱮᱫᱼᱟᱭ, ᱰᱟᱴᱟ ᱠᱚ ᱥᱤᱫᱷᱟᱹ ᱟᱠᱟᱱ ᱛᱟᱭᱟ, ᱱᱚᱝᱠᱟ ᱛᱮᱫᱚ ᱚᱪᱚᱜ ᱪᱟᱵᱟ ᱞᱮᱱ ᱛᱟᱭᱟ ᱡᱤᱞ ᱫᱚ᱾ ᱚᱱᱟ ᱠᱚ ᱱᱤᱛ ᱫᱚ ᱫᱟᱜᱽ ᱫᱚ ᱢᱮᱱᱟᱜ ᱜᱮᱭᱟ, ᱟᱨᱟᱜ ᱜᱮ ᱧᱮᱞᱚᱜ ᱠᱟᱱ ᱛᱟᱭᱟ, ᱢᱮᱱᱠᱷᱟᱱ ᱢᱟᱭᱟᱢ ᱠᱚᱫᱚ ᱵᱚᱱᱫ ᱟᱠᱟᱱᱟ, ᱨᱚᱲ ᱫᱟᱲᱮᱭᱟᱜ ᱠᱟᱱᱟᱭ, ᱚᱱᱟ ᱡᱚᱠᱷᱚᱢ ᱵᱟᱹᱭ ᱵᱟᱹᱭ ᱛᱮ ᱵᱮᱥ ᱤᱫᱤᱜ ᱠᱟᱱᱟ᱾ 7 ᱫᱤᱱᱟᱜ ᱜᱷᱚᱴᱚᱱᱟ, ᱟᱞᱮ ᱚᱲᱟᱜ ᱥᱩᱨ ᱨᱤᱱᱤᱡ ᱜᱤᱫᱽᱨᱟᱹ, ᱩᱱᱤ ᱥᱟᱞᱟᱜ ᱚᱱᱠᱟ ᱦᱩᱭ ᱠᱟᱱᱟ᱾ ᱩᱱᱤ ᱦᱚᱸᱭ ᱵᱩᱞ ᱞᱮᱱᱟᱭ ᱮᱱ ᱦᱤᱞᱳᱜ᱾ ᱤᱧ ᱱᱤᱡᱮ ᱡᱟᱦᱟᱸ ᱚᱲᱟᱜ ᱠᱚ ᱟᱹᱜᱩ ᱠᱮᱫᱮᱭᱟ, ᱮᱠᱥᱤᱰᱮᱱᱴ ᱦᱩᱭ ᱛᱟᱭᱚᱢ, ᱤᱧ ᱱᱤᱡᱮ ᱢᱚᱞᱚᱢᱤᱧ ᱮᱢ ᱠᱟᱣᱫᱮᱭᱟ᱾ ᱤᱧᱟᱹᱜ ᱯᱷᱟᱥᱴ ᱮᱰ ᱢᱚᱞᱚᱢ ᱡᱟᱦᱟᱸ ᱛᱟᱦᱮᱸ ᱠᱟᱱᱟ ᱜᱟᱹᱰᱤ ᱨᱮ, ᱚᱱᱟ ᱡᱷᱚᱛᱚ ᱚᱰᱚᱠ ᱠᱟᱛᱮ, ᱵᱮᱱᱰᱮᱡᱽ ᱠᱚ, ᱢᱚᱞᱚᱢ ᱠᱚ ᱡᱷᱚᱛᱚᱧ ᱮᱢᱟᱫᱮ ᱛᱮ, ᱯᱷᱟᱥᱴ ᱮᱰ ᱴᱨᱤᱴᱢᱮᱱᱴ ᱦᱩᱭᱮᱱᱟ, ᱤᱱᱟᱹ ᱛᱟᱭᱚᱢ ᱦᱚᱥᱯᱤᱴᱟᱞ ᱤᱫᱤ ᱦᱩᱭᱮᱱᱟ᱾ ᱛᱚ ᱱᱚᱜᱼᱚ ᱱᱚᱝᱠᱟ ᱠᱟᱛᱷᱟ, ᱟᱹᱰᱤᱜᱟᱱ ᱮᱴᱠᱮᱴᱚᱬᱮ ᱦᱮᱱᱟᱜ ᱠᱟᱜᱼᱟ᱾ ᱟᱫᱚ ᱨᱤᱥᱮᱱᱴᱞᱤ ᱚᱱᱠᱟᱱᱟᱜ ᱜᱷᱚᱴᱚᱱᱟ ᱜᱷᱚᱴᱟᱣᱮᱱᱟ, ᱚᱱᱟ ᱠᱷᱟᱹᱛᱤᱨ ᱟᱹᱰᱤ ᱫᱩᱠ ᱵᱩᱡᱷᱟᱹᱣᱮᱱᱟ᱾ ᱱᱚᱣᱟ ᱠᱚᱨᱮ ᱠᱷᱚᱡ ᱟᱹᱰᱤ ᱥᱟᱵᱫᱷᱟᱱ ᱧᱚᱜ ᱵᱚᱱ ᱛᱟᱦᱮᱱ ᱢᱟ᱾ ᱟᱨ ᱢᱤᱫᱴᱟᱝ ᱜᱟᱨᱰᱤᱭᱟᱱ ᱠᱚ ᱵᱟᱠᱷᱨᱟ ᱢᱤᱫ ᱠᱟᱛᱷᱟᱧ ᱞᱟᱹᱭᱟ, ᱡᱟᱦᱟᱸᱭ ᱠᱚ ᱢᱟᱱᱮ ᱧᱮᱞᱮᱫ ᱠᱚᱣᱟ ᱯᱮ, ᱵᱩᱞᱩᱜ ᱠᱟᱱᱟ ᱠᱚ, ᱩᱱᱠᱩ ᱜᱟᱹᱰᱤ ᱟᱞᱚᱯᱮ ᱮᱢᱟ ᱠᱚᱣᱟ᱾ ᱡᱟᱦᱟᱸᱭ ᱠᱚᱯᱮ ᱧᱮᱞᱮᱫ ᱠᱚᱣᱟ ᱨᱟᱯᱷ ᱰᱨᱟᱭᱤᱵᱷ ᱠᱚ ᱠᱚᱨᱟᱣᱮᱫᱼᱟ, ᱠᱷᱩᱵ ᱥᱯᱤᱰ ᱛᱮᱠᱚ ᱪᱟᱹᱞᱩᱭᱟ, ᱩᱱᱠᱩ ᱜᱟᱹᱰᱤ ᱟᱞᱚᱯᱮ ᱮᱢᱟ ᱠᱚᱣᱟ᱾ ᱡᱟᱦᱟᱸᱭ ᱠᱚᱯᱮ ᱧᱮᱞᱮᱫ ᱠᱚᱣᱟ ᱰᱨᱟᱭᱵᱷᱤᱝ ᱞᱟᱭᱥᱮᱱᱥ ᱵᱟᱹᱱᱩᱜ ᱛᱟᱠᱚᱣᱟ, ᱩᱱᱠᱩ ᱜᱟᱹᱰᱤ ᱟᱞᱚᱯᱮ ᱮᱢᱟ ᱠᱚᱣᱟ᱾ ᱟᱨ ᱵᱟᱝᱠᱷᱟᱱ ᱫᱚ ᱮᱴᱠᱮᱴᱚᱬᱮ ᱵᱟᱠᱷᱨᱟ ᱫᱟᱹᱭᱤ ᱫᱚ ᱟᱯᱮ ᱠᱟᱱᱟ ᱯᱮ, ᱜᱟᱹᱰᱤ ᱚᱱᱚᱨ, ᱡᱟᱦᱟᱸᱭ ᱜᱟᱹᱰᱤ ᱮᱢᱚᱜ ᱠᱟᱱᱟᱭ᱾ ᱱᱚᱣᱟ ᱩᱭᱦᱟᱹᱨ ᱠᱟᱛᱮᱫ ᱜᱟᱹᱰᱤ ᱮᱢᱚᱜ ᱯᱮ᱾ ᱚᱱᱟ ᱠᱷᱟᱹᱛᱤᱨ ᱤᱧᱟᱹᱜ ᱜᱟᱹᱰᱤ ᱛᱮᱦᱮᱧ ᱫᱷᱟᱹᱵᱤᱡ ᱛᱮ ᱪᱤᱞᱤ ᱦᱚᱸ ᱵᱟᱹᱧ ᱡᱚᱴᱮᱫ ᱦᱚᱪᱚ ᱟᱠᱚᱣᱟ᱾ ᱤᱧ ᱠᱷᱟᱹᱛᱤᱨ ᱛᱮ ᱤᱧ ᱜᱟᱹᱰᱤᱧ ᱮᱢᱟᱢᱟ, ᱟᱢ ᱜᱟᱯᱟᱢ ᱜᱩᱡᱩᱜᱼᱟ᱾ ᱛᱚ ᱤᱧ ᱢᱩᱪᱟᱹᱫ ᱨᱮᱢᱟ ᱤᱧ ᱜᱤᱧ ᱵᱷᱟᱹᱵᱤᱜᱼᱟ ᱥᱮ ᱢᱚᱱᱮ ᱢᱚᱱᱮᱛᱮ, ᱤᱧ ᱠᱷᱟᱹᱛᱤᱨ ᱛᱮᱜᱮᱢ ᱜᱚᱡ ᱮᱱᱟ, ᱤᱧ ᱡᱩᱫᱤ ᱵᱟᱹᱧ ᱮᱢ ᱠᱮᱢᱟ ᱜᱟᱹᱰᱤ, ᱛᱚᱵᱮ ᱫᱚᱢ ᱵᱟᱧᱪᱟᱣ ᱠᱚᱜᱼᱟ᱾ ᱛᱚ ᱱᱚᱜᱼᱚᱭ ᱱᱚᱝᱠᱟ ᱦᱤᱡᱩᱜᱼᱟ ᱢᱚᱱᱮ ᱨᱮ᱾ ᱛᱚ ᱟᱹᱰᱤ ᱫᱩᱠ ᱨᱮᱱᱟᱜ ᱠᱟᱛᱷᱟ, ᱠᱟᱹᱴᱤᱡ ᱠᱟᱹᱴᱤᱡ ᱵᱚᱱ ᱥᱚᱪᱮᱛᱚᱱᱚᱜ ᱠᱷᱟᱱ ᱱᱚᱣᱟ ᱠᱚᱫᱚ ᱥᱚᱢᱟᱫᱷᱟᱱ ᱦᱩᱭ ᱫᱟᱲᱮᱭᱟᱜᱼᱟ᱾ ᱴᱷᱤᱠ ᱜᱮᱭᱟ, ᱱᱚᱣᱟ ᱵᱷᱤᱰᱤᱭᱳ ᱫᱚ ᱱᱤᱝᱠᱟᱹ ᱜᱮ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾